ᱜᱟᱭᱤᱥ, ᱟᱨ ᱢᱤᱫᱴᱤᱡ ᱱᱟᱣᱟ ᱵᱷᱤᱰᱤᱭᱳ ᱟᱯᱮ ᱡᱚᱛᱚ ᱠᱚ ᱣᱮᱞᱠᱟᱢ᱾ ᱛᱚ ᱜᱟᱭᱤᱥ, ᱟᱯᱮ ᱤᱭᱩᱴᱩᱵᱽ ᱨᱮ ᱡᱩᱫᱤ ᱠᱟᱹᱢᱤ ᱠᱟᱱ ᱠᱷᱟᱱ ᱟᱯᱮ ᱱᱤᱛᱚᱜ ᱯᱨᱮᱡᱮᱱᱴ ᱴᱟᱭᱤᱢ ᱨᱮ, ᱛᱟᱦᱚᱞᱮ ᱟᱯᱮ ᱴᱚᱯᱤᱠ ᱞᱤᱭᱮ ᱡᱩᱫᱤ ᱯᱨᱚᱵᱞᱮᱢᱚᱜ ᱠᱟᱱᱟ ᱯᱮ, ᱠᱚᱱᱴᱮᱱᱴ ᱚᱠᱟᱨᱮ ᱧᱟᱢᱟ ᱯᱮ, ᱠᱚᱱᱴᱮᱱᱴ ᱪᱮᱫ ᱞᱮᱠᱟ ᱠᱟᱛᱮ ᱠᱟᱞᱮᱠᱴ ᱟᱯᱮ, ᱠᱚᱱᱴᱮᱱᱴ ᱠᱟᱞᱮᱠᱴ ᱠᱟᱛᱮ ᱟᱯᱮᱭᱟᱜ ᱱᱤᱡᱮᱨ ᱢᱚᱛᱚ ᱠᱟᱛᱮ ᱪᱮᱫ ᱞᱮᱠᱟ ᱥᱟᱡᱟᱣ ᱠᱟᱛᱮ ᱟᱯᱮ ᱱᱚᱣᱟ ᱵᱷᱤᱰᱤᱭᱳ ᱯᱨᱮᱡᱮᱱᱴᱮᱥᱚᱱ ᱟᱯᱮ ᱪᱮᱫ ᱞᱮᱠᱟ ᱫᱚᱨᱥᱚᱠ ᱴᱷᱮᱱ, ᱚᱰᱤᱭᱮᱱᱥ ᱴᱷᱮᱱ, ᱚᱱᱟᱜᱮ ᱛᱮᱦᱮᱧᱟᱜ ᱱᱤᱭᱟᱹ ᱵᱷᱤᱰᱤᱭᱳ ᱨᱮ ᱞᱟᱹᱭ ᱟᱯᱮᱭᱟ᱾ ᱧᱮᱞ ᱢᱮ ᱜᱟᱛᱮ ᱠᱚ, ᱟᱯᱮ ᱡᱩᱫᱤ ᱤᱭᱩᱴᱩᱵᱽ ᱯᱞᱟᱴᱯᱷᱚᱨᱢ ᱨᱮ ᱠᱟᱹᱢᱤ ᱠᱟᱱ ᱠᱷᱟᱱ ᱟᱯᱮ, ᱛᱟᱦᱚᱞᱮ ᱟᱯᱮᱭᱟᱜ ᱡᱟᱦᱟᱸ ᱛᱤᱱᱟᱹᱜ ᱰᱟᱣᱩᱴ ᱥᱮ ᱡᱟᱦᱟᱸ ᱛᱤᱱᱟᱹᱜ ᱜᱮ ᱯᱨᱚᱵᱞᱮᱢ ᱢᱮᱱᱟᱜᱼᱟ, ᱚᱱᱟᱜᱮ ᱱᱤᱛᱚᱜ ᱜᱮ ᱟᱯᱮᱭᱟᱜ ᱢᱟᱭᱤᱱᱰ ᱠᱷᱚᱱᱟᱜ ᱩᱰᱩᱠ ᱜᱤᱰᱤ ᱠᱟᱜ ᱯᱮ᱾ ᱪᱮᱫᱟᱜ ᱥᱮ ᱤᱭᱩᱴᱩᱵᱽ ᱱᱮᱛᱟᱨ ᱥᱳᱥᱟᱞ ᱢᱤᱰᱤᱭᱟ ᱯᱞᱟᱴᱯᱷᱚᱨᱢ ᱨᱮ ᱟᱢ ᱡᱟᱦᱟᱸ ᱨᱤᱞᱮᱴᱮᱰ ᱟᱜ ᱜᱮ ᱵᱷᱤᱰᱤᱭᱳ ᱛᱮᱭᱟᱨ ᱨᱮ ᱤᱱᱴᱟᱨᱮᱥᱴ ᱜᱮᱭᱟᱢ, ᱟᱢ ᱱᱚᱣᱟ ᱨᱤᱞᱮᱴᱮᱰ ᱟᱜ ᱜᱮ ᱵᱷᱤᱰᱤᱭᱳ ᱥᱳᱥᱟᱞ ᱢᱤᱰᱤᱭᱟ ᱡᱟᱦᱟᱱ ᱣᱮᱵᱥᱟᱭᱤᱴ ᱨᱮ ᱟᱢ ᱡᱟᱦᱟᱸ ᱯᱞᱟᱴᱯᱷᱚᱨᱢ ᱨᱮᱜᱮᱢ ᱡᱩᱫᱤ ᱥᱟᱨᱪᱟ, ᱚᱱᱟ ᱵᱟᱨᱮᱛᱮ ᱟᱹᱰᱤ ᱟᱭᱢᱟ ᱨᱤᱞᱮᱴᱮᱰ ᱟᱜ ᱜᱮ ᱵᱷᱤᱰᱤᱭᱳ ᱩᱰᱩᱠ᱾ ᱟᱢᱟᱜ ᱱᱚᱣᱟ ᱟᱢ ᱚᱠᱟ ᱠᱮᱴᱟᱜᱚᱨᱤ ᱨᱮᱱᱟᱜ ᱵᱷᱤᱰᱤᱭᱳ ᱛᱮᱭᱟᱨ ᱛᱮ ᱤᱱᱴᱟᱨᱮᱥᱴᱚᱜ ᱠᱟᱱᱟᱢ, ᱱᱚᱣᱟ ᱛᱚᱠᱷᱚᱱ ᱟᱢ ᱱᱤᱡᱮᱨᱟᱜ ᱪᱩᱡᱽ ᱫᱟᱲᱮᱭᱟᱜ ᱟᱢ, ᱱᱤᱡᱮ ᱪᱩᱡᱽ ᱠᱟᱛᱮ ᱟᱢ ᱱᱚᱣᱟ ᱠᱮᱴᱟᱜᱚᱨᱤ ᱟᱢ ᱦᱟᱛᱟᱣ ᱫᱟᱲᱮᱭᱟᱜ ᱟᱢ ᱥᱮ ᱱᱚᱣᱟ ᱠᱮᱴᱟᱜᱚᱨᱤ ᱟᱢ ᱪᱟᱞᱟᱣ ᱫᱟᱲᱮᱭᱟᱜ ᱜᱮᱭᱟᱢ᱾ ᱛᱚ ᱱᱤᱛᱚᱜ ᱟᱯᱮ ᱵᱟᱲᱟᱭ ᱯᱮ, ᱯᱨᱮᱡᱮᱱᱴ ᱴᱟᱭᱤᱢ ᱨᱮ ᱟᱹᱰᱤ ᱟᱭᱢᱟ ᱦᱚᱲ ᱜᱮ ᱢᱮᱱᱟᱜ ᱠᱚᱣᱟ, ᱟᱹᱰᱤ ᱜᱟᱱ ᱫᱤᱠᱠᱚᱛ, ᱟᱹᱰᱤ ᱜᱟᱱ ᱯᱨᱚᱵᱞᱮᱢ ᱨᱮ ᱱᱩᱨᱩᱜ ᱜᱮᱭᱟ ᱠᱚ᱾ ᱛᱚ ᱱᱩᱠᱩ ᱦᱚᱲ ᱠᱚ ᱞᱟᱹᱜᱤᱫ ᱤᱧ ᱤᱧᱟᱹᱜ ᱢᱟᱭᱤᱱᱰ ᱠᱷᱚᱱᱟᱜ ᱢᱤᱫᱴᱮᱱ ᱠᱟᱛᱷᱟ ᱜᱤᱧ ᱥᱮᱭᱟᱨᱟ᱾ ᱧᱮᱞ ᱢᱮ ᱯᱷᱨᱮᱱᱰ, ᱟᱯᱮ ᱡᱩᱫᱤ ᱡᱟᱦᱟᱱ ᱯᱞᱟᱴᱯᱷᱚᱨᱢ ᱨᱮ ᱥᱟᱠᱥᱮᱥ ᱥᱟᱱᱟᱭᱮᱫ ᱯᱮ ᱠᱷᱟᱱᱮ, ᱛᱟᱦᱚᱞᱮ ᱟᱯᱮ ᱢᱤᱫᱴᱟᱝ ᱡᱮᱠᱳᱱᱳ ᱨᱤᱞᱮᱴᱮᱰ, ᱚᱞ ᱨᱤᱞᱮᱴᱮᱰ ᱟᱜ ᱫᱚ ᱵᱟᱝᱟ, ᱡᱮᱠᱳᱱᱳ ᱢᱤᱫᱴᱮᱱ ᱨᱤᱞᱮᱴᱮᱰ ᱟᱜ ᱜᱮ ᱟᱯᱮ ᱪᱮᱱᱮᱞ ᱵᱮᱱᱟᱣ ᱠᱟᱛᱮ ᱚᱱᱟ ᱨᱤᱞᱮᱴᱮᱰ ᱟᱜ ᱜᱮ ᱵᱷᱤᱰᱤᱭᱳ ᱟᱯᱞᱳᱰ ᱦᱩᱭᱩᱜ ᱛᱟᱯᱮᱭᱟ᱾ ᱧᱮᱞ ᱢᱮ, ᱱᱤᱛᱚᱜ ᱥᱳᱥᱟᱞ ᱢᱤᱰᱤᱭᱟ ᱯᱞᱟᱴᱯᱷᱚᱨᱢ ᱟᱢ ᱡᱩᱫᱤ ᱞᱟᱹᱭᱟᱢ ᱤᱧ ᱱᱚᱣᱟ ᱦᱚᱧ ᱠᱚᱨᱟᱭᱟ, ᱦᱟᱱᱟ ᱦᱚᱧ ᱠᱚᱨᱟᱭᱟ, ᱤᱧᱟᱹᱜ ᱮᱠᱥᱯᱤᱨᱤᱭᱮᱱᱥ ᱠᱷᱚᱱᱟᱜ ᱤᱧ ᱞᱟᱹᱭ ᱟᱯᱮ ᱠᱟᱱᱟ, ᱟᱯᱮ ᱡᱩᱫᱤ ᱡᱷᱚᱛᱚ ᱜᱮ ᱢᱤᱫ ᱥᱟᱶᱛᱮ ᱠᱚᱨᱟᱣ ᱯᱮ ᱵᱷᱟᱵᱟᱭ ᱛᱟᱯᱮ ᱥᱮ ᱤᱧ ᱫᱚ ᱚᱞ ᱜᱤᱧ ᱠᱚᱨᱟᱣᱟ, ᱛᱟᱦᱚᱞᱮ ᱟᱢ ᱵᱷᱟᱵᱟᱭ ᱢᱮ, ᱟᱢ ᱫᱚ ᱵᱟᱝ ᱮᱢ ᱫᱟᱲᱮᱭᱟᱜᱼᱟ᱾ ᱵᱟᱨᱭᱟ ᱱᱟᱹᱣᱠᱟᱹ ᱨᱮ ᱡᱩᱫᱤ ᱟᱢ ᱞᱮᱵᱮᱫ ᱠᱟᱛᱮᱢ ᱪᱟᱞᱟᱜᱼᱟ ᱥᱮ, ᱛᱟᱦᱚᱞᱮ ᱟᱢ ᱱᱚᱛᱮ ᱦᱚᱸ ᱵᱟᱢ ᱥᱮᱱ ᱫᱟᱲᱮᱭᱟᱜᱼᱟ, ᱦᱟᱱᱛᱮ ᱦᱚᱸ ᱵᱟᱢ ᱥᱮᱱ ᱫᱟᱲᱮᱭᱟᱜᱼᱟ᱾ ᱟᱢᱟᱜ ᱚᱠᱟᱨᱮ ᱴᱟᱨᱜᱮᱴ ᱦᱮᱱᱟᱜ ᱛᱟᱢᱟ ᱥᱮ ᱚᱠᱟᱨᱮ ᱞᱚᱠᱠᱷᱚ ᱢᱮᱱᱟᱜ ᱛᱟᱢᱟ ᱥᱮ, ᱱᱚᱣᱟ ᱞᱚᱠᱠᱷᱚ ᱨᱮ ᱟᱢ ᱥᱮᱴᱮᱨ ᱜᱮ ᱵᱟᱢ ᱥᱮᱴᱮᱨ ᱫᱟᱲᱮᱭᱟᱜᱼᱟᱢ᱾ ᱟᱨ ᱚᱱᱟ ᱠᱷᱟᱹᱛᱤᱨ ᱛᱮᱧ ᱞᱟᱹᱭ ᱟᱯᱮ ᱠᱟᱱᱟ, ᱟᱯᱮ ᱞᱚᱠᱠᱷᱚ ᱟᱜᱮ ᱥᱮᱴ ᱦᱩᱭᱩᱜ ᱛᱟᱯᱮᱭᱟ, ᱢᱟᱱᱮ ᱞᱚᱠᱠᱷᱚ ᱟᱜᱮ ᱥᱛᱷᱤᱨ ᱵᱟᱝ ᱥᱛᱷᱤᱨ ᱫᱟᱲᱮ ᱞᱮᱠᱷᱟᱱ ᱟᱯᱮ ᱚᱱᱟ ᱞᱚᱠᱠᱷᱚ ᱴᱟᱨᱜᱮᱴ ᱵᱟᱝ ᱯᱮ ᱯᱷᱤᱞᱟᱯ ᱫᱟᱲᱮᱭᱟᱜᱼᱟ ᱥᱮ ᱵᱟᱝ ᱯᱮ ᱠᱚᱢᱯᱞᱤᱴ ᱫᱟᱲᱮᱭᱟᱜᱼᱟ᱾ ᱟᱨ ᱚᱱᱟ ᱠᱷᱟᱹᱛᱤᱨ ᱛᱮᱧ ᱞᱟᱹᱭ ᱟᱯᱮ ᱠᱟᱱᱟ, ᱟᱯᱮ ᱟᱜᱮ ᱡᱟᱦᱟᱸ ᱯᱞᱟᱴᱯᱷᱚᱨᱢ ᱥᱮ ᱡᱟᱦᱟᱸ ᱠᱮᱴᱟᱜᱚᱨᱤ ᱥᱮ ᱡᱟᱦᱟᱸ ᱨᱤᱞᱮᱴᱮᱰ ᱟᱜ ᱜᱮ ᱵᱷᱤᱰᱤᱭᱳ ᱵᱮᱱᱟᱣ ᱛᱮ ᱤᱱᱴᱟᱨᱮᱥᱴ ᱜᱮᱭᱟ ᱯᱮ, ᱟᱯᱮ ᱱᱚᱣᱟ ᱨᱤᱞᱮᱴᱮᱰ ᱟᱜ ᱜᱮ ᱠᱮᱴᱟᱜᱚᱨᱤ ᱨᱮᱱᱟᱜ ᱪᱮᱱᱮᱞ ᱠᱨᱤᱭᱮᱴ ᱯᱮ᱾ ᱠᱨᱤᱭᱮᱴ ᱠᱟᱛᱮ ᱥᱮᱢ ᱨᱤᱞᱮᱴᱮᱰ ᱟᱜ ᱜᱮ ᱵᱷᱤᱰᱤᱭᱳ ᱟᱯᱞᱳᱰ ᱯᱮ᱾ ᱟᱨ ᱵᱟᱝᱠᱷᱟᱱ ᱫᱚ ᱤᱧ ᱵᱟᱰᱟᱭ ᱜᱮᱭᱟ ᱯᱮ, ᱤᱧ ᱱᱚᱣᱟ ᱪᱮᱱᱮᱞ ᱨᱮ ᱤᱧ ᱡᱟᱦᱟᱸ ᱨᱤᱞᱮᱴᱮᱰ ᱵᱷᱤᱰᱤᱭᱳᱧ ᱟᱯᱞᱳᱰ ᱠᱟᱜᱼᱟ, ᱤᱧ ᱱᱚᱣᱟ ᱨᱤᱞᱮᱴᱮᱰ ᱵᱷᱤᱰᱤᱭᱳ ᱟᱯᱞᱳᱰ ᱞᱮᱠᱷᱟᱱᱮ ᱛᱟᱦᱚᱞᱮ ᱵᱷᱤᱭᱩᱡᱽ ᱠᱚ ᱦᱮᱡ ᱠᱚᱜᱼᱟ ᱠᱚ᱾ ᱵᱟᱴ ᱱᱚᱣᱟ ᱪᱮᱱᱮᱞ ᱨᱮ ᱪᱤᱠᱟᱹ ᱠᱟᱱᱟ, ᱤᱧ ᱱᱚᱣᱟ ᱨᱤᱞᱮᱴᱮᱰ ᱦᱟᱱᱟ ᱨᱤᱞᱮᱴᱮᱰ ᱵᱷᱤᱰᱤᱭᱳ ᱟᱯᱞᱳᱰ ᱟᱯᱞᱳᱰ ᱛᱮ ᱤᱧᱟᱹᱜ ᱪᱮᱱᱮᱞ ᱱᱤᱛᱚᱜ ᱰᱟᱣᱩᱱ ᱨᱮ ᱢᱮᱱᱟᱜ ᱛᱤᱧᱟᱹ᱾ ᱟᱨ ᱚᱱᱟ ᱤᱧᱟᱹᱜ ᱠᱷᱩᱫ ᱮᱠᱥᱯᱤᱨᱤᱭᱮᱱᱥ ᱠᱷᱚᱱᱟᱜ ᱤᱧ ᱞᱟᱹᱭ ᱟᱯᱮ ᱠᱟᱱᱟ, ᱡᱟᱛᱮ ᱟᱞᱚ ᱯᱮ ᱟᱯᱮᱭᱟᱜ ᱯᱨᱚᱵᱞᱮᱢ ᱥᱮ ᱟᱯᱮᱭᱟᱜ ᱪᱮᱱᱮᱞ ᱨᱮ ᱱᱚᱝᱠᱟ ᱯᱨᱚᱵᱞᱮᱢ ᱟᱞᱚ ᱦᱤᱡᱩᱜ ᱢᱟ᱾ ᱱᱚᱣᱟ ᱠᱷᱟᱹᱛᱤᱨ ᱛᱮ ᱟᱯᱮᱧ ᱥᱟᱡᱮᱥᱴ ᱮᱫ ᱯᱮᱭᱟ ᱡᱮ ᱟᱯᱮ ᱤᱱᱟᱹ ᱥᱚᱵ ᱜᱟᱞᱛᱤ ᱥᱮ ᱤᱱᱟᱹ ᱥᱚᱵ ᱨᱚᱝ ᱰᱤᱥᱤᱥᱮᱱ ᱮᱵᱷᱚᱭᱮᱰ ᱟᱯᱮ, ᱛᱟᱦᱚᱞᱮ ᱧᱮᱞᱟᱯᱮ ᱟᱯᱮᱭᱟᱜ ᱪᱮᱱᱮᱞ ᱥᱮᱯᱴᱤ ᱨᱮ ᱛᱟᱦᱮᱱᱟ, ᱟᱯᱮᱭᱟᱜ ᱪᱮᱱᱮᱞ ᱨᱮ ᱵᱷᱤᱭᱩᱡᱽ ᱠᱚ ᱴᱷᱤᱠ ᱴᱷᱟᱠ ᱠᱟᱛᱮ ᱦᱤᱡᱩᱜᱼᱟ, ᱛᱚ ᱟᱯᱮᱭᱟᱜ ᱪᱮᱱᱮᱞ ᱢᱤᱫᱴᱮᱱ ᱵᱷᱟᱹᱜᱤ ᱯᱚᱡᱤᱥᱚᱱ ᱨᱮ ᱪᱟᱞᱟᱣ ᱦᱚᱸ ᱫᱟᱲᱮᱭᱟᱜᱼᱟ, ᱵᱷᱟᱹᱜᱤ ᱯᱚᱡᱤᱥᱚᱱ ᱨᱮ ᱜᱨᱳ ᱦᱚᱸ ᱫᱟᱲᱮᱭᱟᱜ ᱜᱮᱭᱟ᱾